ᱥᱟᱱᱟᱢ ᱠᱚ ᱡᱚᱦᱟᱨ ᱜᱮ᱾ ᱛᱟᱵᱚ ᱟᱵᱚᱣᱟᱜ ᱪᱮᱱᱮᱞ ᱛᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧ ᱫᱚ ᱡᱟᱱᱩᱣᱟᱨᱤ 3 ᱛᱟᱹᱨᱤᱠᱷ ᱠᱟᱱᱟ ᱦᱟᱸᱜ ᱛᱟᱵᱚ᱾ ᱟᱫᱚ ᱥᱚᱢᱚᱭ ᱯᱟᱠᱷᱟᱯᱟᱠᱷᱤ 10:30 ᱵᱟᱡᱟᱣ ᱜᱚᱫᱚᱜᱼᱟ᱾ ᱵᱟᱲᱜᱮ ᱥᱮᱫ ᱨᱮ ᱢᱤᱱᱟᱹᱧᱟ, ᱱᱚᱜᱼᱚᱭ ᱵᱟᱲᱜᱮ ᱨᱮ ᱡᱟᱰᱟ ᱫᱟᱨᱮ ᱛᱟᱵᱚ᱾ ᱟᱨ ᱱᱚᱛᱮ ᱨᱮ ᱩᱞ ᱦᱩᱰᱤᱧ ᱫᱷᱟᱨᱟ ᱢᱮᱱᱟᱜᱼᱟ, ᱟᱨ ᱱᱚᱛᱮ ᱨᱮ ᱚᱱᱮ ᱵᱟᱜᱟᱱ ᱛᱟᱵᱚᱱ ᱦᱩᱰᱤᱧ ᱫᱷᱟᱨᱟ, ᱚᱱᱮ ᱵᱟᱦᱟ ᱠᱚ ᱧᱮᱞᱚᱜ ᱠᱟᱱᱟ᱾ ᱵᱷᱤᱛᱨᱤ ᱨᱮ ᱠᱩᱸᱫᱽᱨᱤ ᱞᱟᱴᱟ ᱟᱠᱟᱱᱟ᱾ ᱟᱨ ᱱᱚᱜᱼᱚ ᱱᱚᱛᱮ ᱨᱮᱫᱚ ᱫᱟᱜ ᱟᱨᱮᱡ, ᱫᱟᱜ ᱟᱨᱮᱡ ᱥᱩᱨ ᱠᱷᱚᱱ ᱜᱮ ᱵᱞᱚᱜ ᱤᱧ ᱵᱮᱱᱟᱣᱮᱫᱼᱟ ᱛᱟᱵᱚ᱾ ᱟᱫᱚ ᱱᱚᱛᱮ ᱨᱮ ᱵᱟᱹᱵᱩ ᱟᱡ ᱟᱭᱳ ᱦᱚᱸᱭ ᱪᱷᱩᱴᱟᱹᱣ ᱟᱠᱟᱱᱟ, ᱵᱟᱹᱵᱩᱣᱟᱜ ᱫᱚᱛᱚ ᱠᱚ ᱯᱮᱱᱴ ᱠᱚᱭ ᱥᱟᱯᱷᱟᱭᱮᱫᱼᱟ᱾ ᱵᱟᱹᱵᱩ ᱢᱟ ᱟᱹᱰᱤ ᱠᱚᱲᱟ ᱵᱚᱞ ᱛᱟᱵᱚᱱᱮ ᱮᱱᱮᱡᱼᱟ ᱛᱚ, ᱫᱤᱱ ᱜᱮ ᱚᱡᱽᱨᱟ ᱠᱟᱜᱼᱟᱭ, ᱜᱚᱞᱴᱟᱜᱼᱟᱭ᱾ ᱥᱠᱩᱞ ᱠᱷᱚᱱ ᱦᱚᱸ ᱦᱤᱡᱩᱜᱼᱟᱭ, ᱥᱠᱩᱞ ᱠᱷᱚᱱ ᱦᱮᱡ ᱦᱚᱸ ᱚᱱᱠᱟ ᱚᱡᱽᱨᱟ ᱫᱷᱟᱨᱟ ᱜᱮ ᱦᱤᱡᱩᱜᱼᱟᱭ, ᱵᱟᱝ ᱫᱚ ᱥᱠᱩᱞ ᱨᱮᱫᱚ ᱚᱞᱚᱜ ᱠᱟᱱᱟ ᱪᱮ ᱵᱟᱝ ᱫᱚ ᱵᱚᱞᱮ ᱮᱱᱮᱡ ᱠᱟᱱᱟ᱾ ᱦᱚᱞᱟ ᱢᱟ ᱥᱟᱨᱮ ᱯᱷᱳᱱ ᱟᱫᱤᱧ ᱛᱟᱦᱮᱸᱫ, ᱢᱤᱛᱟᱹᱧ ᱠᱟᱱᱟᱭ ᱵᱟᱹᱭ ᱵᱟᱹᱭᱛᱮ ᱥᱤᱛᱩᱝ ᱪᱚᱲᱦᱟᱜ ᱠᱟᱱᱟ, ᱜᱤᱫᱽᱨᱟᱹ ᱢᱟ ᱠᱷᱮᱲᱚ ᱪᱷᱩᱴᱤ ᱨᱮᱦᱚᱸ ᱵᱚᱞ ᱠᱚ ᱮᱱᱮᱡ ᱠᱟᱱᱟ, ᱵᱚᱞ ᱠᱚ ᱵᱟᱞᱮ ᱮᱱᱮᱡ ᱦᱚᱪᱚ ᱠᱷᱟᱱ, ᱵᱚᱞ ᱠᱚ ᱵᱟᱞᱮ ᱮᱱᱮᱡ ᱦᱚᱪᱚ ᱟᱠᱚ ᱠᱷᱟᱱ ᱜᱤᱫᱽᱨᱟᱹ ᱠᱚ ᱟᱹᱲᱤᱥᱚᱜ ᱠᱟᱱᱟ᱾ ᱟᱨ ᱥᱟᱨ ᱦᱚᱸᱭ ᱵᱚᱛᱚᱨᱚᱜ ᱠᱟᱱᱟ, ᱥᱤᱛᱩᱝ ᱫᱤᱱ ᱜᱤᱫᱽᱨᱟᱹ ᱠᱚ ᱮᱱᱮᱡᱼᱟ, ᱟᱨᱦᱚᱸ ᱠᱚ ᱡᱟᱦᱟᱸ ᱪᱤᱠᱟᱹ ᱞᱮᱱᱠᱷᱟᱱ ᱟᱞᱮ ᱜᱮ ᱱᱟᱦᱟᱜ ᱠᱚ ᱦᱚᱭᱨᱟᱱ ᱞᱮᱭᱟ᱾ ᱚᱱᱠᱟᱭ ᱯᱷᱳᱱ ᱵᱟᱲᱟ ᱟᱹᱫᱤᱧ ᱛᱟᱦᱮᱸᱫ, ᱟᱫᱚ ᱢᱟᱱᱟ ᱵᱟᱲᱟ ᱠᱮᱫᱮᱭᱟᱹᱧ᱾ ᱟᱪᱪᱷᱟ, ᱱᱚᱜᱼᱚᱭ ᱱᱚᱛᱮ ᱨᱮ ᱫᱟᱜ ᱠᱚ ᱛᱟᱵᱚᱱ ᱯᱮᱨᱮᱡ ᱦᱩᱭᱩᱜ ᱠᱟᱱᱟ ᱱᱚᱜᱼᱚᱭ ᱤᱭᱟᱹᱨᱮ, ᱫᱟᱜ ᱟᱨᱮᱡ ᱨᱮ᱾ ᱟᱨ ᱫᱟᱜ ᱟᱨᱮᱡ ᱨᱮᱜᱮ ᱱᱚᱛᱮ ᱫᱚᱛᱚ ᱯᱮᱱᱴ ᱠᱚᱦᱚᱸ ᱥᱟᱯᱷᱟ ᱦᱩᱭᱩᱜ ᱠᱟᱱᱟ᱾ ᱯᱮᱨᱮᱡ ᱮᱱᱟ ᱪᱮ? ᱵᱚᱱᱫ ᱦᱚᱴᱚ ᱠᱟᱜ᱾ ᱚᱱᱟ ᱠᱩᱞᱦᱤ ᱯᱟᱥᱴ ᱨᱮ ᱢᱮᱱᱟᱜᱼᱟ ᱛᱟᱵᱚ ᱠᱩᱧ, ᱚᱸᱰᱮ ᱠᱷᱚᱱ ᱴᱩᱞᱩ ᱛᱮ ᱱᱚᱜᱼᱚᱭ ᱯᱟᱭᱤᱯ ᱛᱮᱵᱚ ᱟᱹᱜᱩᱭᱮᱫᱼᱟ, ᱯᱮᱨᱮᱡ ᱦᱩᱭᱩᱜ ᱠᱟᱱᱟ ᱱᱚᱜᱼᱚᱭ᱾ ᱟᱫᱚ ᱱᱚᱰᱮ ᱜᱮ ᱞᱩᱜᱽᱲᱤ ᱠᱚᱦᱚᱸ ᱥᱟᱯᱷᱟ ᱦᱩᱭᱩᱜ ᱠᱟᱱᱟ, ᱢᱟᱨᱟᱝ ᱫᱷᱟᱨᱟ ᱫᱟᱜ ᱟᱨᱮᱡ ᱦᱚᱸ ᱫᱟᱜ ᱟᱨᱮᱡ ᱞᱮᱠᱟ, ᱟᱨ ᱞᱩᱜᱽᱲᱤ ᱞᱟᱯᱚ ᱦᱚᱸ ᱱᱚᱰᱮ ᱜᱮ ᱥᱟᱯᱷᱟ ᱦᱩᱭᱩᱜ ᱠᱟᱱᱟ᱾ ᱥᱮᱬᱟ ᱫᱷᱟᱨᱟ ᱡᱟᱭᱜᱟ ᱦᱚᱸ ᱢᱮᱱᱟᱜᱼᱟ ᱛᱚ, ᱜᱟᱱᱚᱜ ᱠᱟᱱ ᱜᱮᱭᱟ᱾ ᱟᱨ ᱵᱚᱭᱦᱟ, ᱛᱮᱦᱮᱧ ᱫᱚ ᱟᱵᱚ ᱵᱟᱫᱟᱢ ᱯᱟᱦᱟᱲ ᱥᱩᱨ ᱨᱮ ᱫᱷᱟᱝᱜᱽᱲᱤ ᱟᱹᱛᱩ ᱨᱮ ᱥᱯᱳᱨᱴᱥ ᱱᱟᱜ ᱢᱮᱱᱟᱜᱼᱟ, ᱫᱷᱤᱱᱟᱹᱝ ᱵᱚ ᱪᱟᱞᱟᱜᱼᱟ᱾ ᱚᱱᱟ ᱥᱯᱳᱨᱴᱥ ᱠᱚᱨᱮᱱᱟᱜ ᱵᱞᱚᱜ ᱠᱚ ᱱᱟᱜ ᱤᱧ ᱫᱮᱠᱷᱟᱣ ᱟᱵᱚᱱᱟ ᱛᱟᱵᱚ᱾ ᱪᱟᱞᱟᱜ ᱟᱵᱚ᱾ ᱱᱚᱜᱼᱚ ᱱᱚᱝᱠᱟ ᱛᱟᱵᱚ ᱵᱟᱲᱜᱮ, ᱵᱟᱲᱜᱮ ᱢᱟᱯᱮ ᱧᱮᱞ ᱟᱠᱟᱫ ᱜᱮᱭᱟ, ᱦᱚᱞᱟ ᱢᱟᱦᱫᱮᱨᱟᱜ ᱵᱞᱚᱜ ᱠᱚᱨᱮ ᱦᱚᱸᱧ ᱫᱮᱠᱷᱟᱣᱟᱫ ᱯᱮ ᱛᱟᱦᱮᱸᱫ᱾ ᱴᱷᱤᱠ ᱜᱮᱭᱟ, ᱱᱚᱜᱼᱚ ᱱᱚᱝᱠᱟ ᱯᱨᱳᱜᱨᱟᱢ᱾ ᱩᱢ ᱦᱚᱸ ᱟᱹᱣᱨᱤ ᱵᱚ ᱩᱢᱩᱜᱼᱟ, ᱩᱢ ᱵᱟᱲᱟᱜ ᱟᱵᱚ᱾ ᱟᱨ ᱩᱢ ᱵᱟᱲᱟ ᱠᱟᱛᱮ ᱱᱟᱦᱟᱜ ᱪᱮᱫ ᱠᱚ ᱯᱨᱳᱜᱨᱟᱢ ᱠᱚ ᱫᱚᱦᱚᱜ ᱠᱟᱱᱟ, ᱧᱮᱞᱟᱵᱚ ᱢᱟᱲᱟᱝ ᱥᱮᱫ᱾ ᱵᱞᱚᱜ ᱨᱮ ᱛᱟᱵᱚᱱ ᱟᱯᱮ ᱡᱚᱲᱟᱣ ᱛᱟᱦᱮᱱ ᱯᱮ, ᱠᱚᱱᱴᱤᱱᱤᱭᱩ ᱛᱟᱦᱮᱱ ᱯᱮ᱾ ᱟᱨ ᱢᱟᱲᱟᱝ ᱥᱮᱫ ᱦᱟᱸᱜ ᱧᱮᱞ ᱦᱩᱭᱩᱜᱼᱟ᱾ ᱛᱚ ᱵᱚᱭᱦᱟ ᱠᱚ, ᱞᱩᱜᱽᱲᱤ ᱠᱚ ᱥᱟᱯᱷᱟ ᱵᱟᱲᱟ ᱦᱩᱭᱱᱟ᱾ ᱦᱟᱱᱮ ᱯᱟᱹᱪᱷᱞᱟᱹ ᱨᱮᱯᱮ ᱧᱮᱞᱮᱜᱼᱟ, ᱚᱱᱟ ᱠᱚ ᱟᱠᱟ ᱟᱠᱟᱱᱟ, ᱟᱹᱰᱤ ᱜᱟᱱ ᱥᱟᱯᱷᱟ ᱦᱩᱭᱱᱟ᱾ ᱟᱫᱚ ᱱᱟᱥᱮ ᱜᱚᱲᱚ ᱵᱟᱲᱟ ᱧᱚᱜᱟᱫ ᱛᱮ ᱟᱵᱚ ᱵᱟᱹᱵᱩ ᱟᱡ ᱟᱭᱳ᱾ ᱞᱟᱸᱜᱟ ᱫᱷᱟᱨᱟ ᱵᱩᱡᱷᱟᱹᱜ ᱠᱟᱱ ᱛᱮ ᱱᱚᱜᱼᱚᱭ ᱯᱤᱸᱰᱟᱹ ᱨᱮᱞᱤᱧ ᱫᱩᱲᱩᱵ ᱟᱠᱟᱱᱟ᱾ ᱟᱨ ᱱᱚᱛᱮ ᱨᱮ ᱫᱟᱜ ᱠᱚ ᱟᱡ ᱫᱚᱭ ᱟᱨᱦᱚᱸᱭ ᱯᱮᱨᱮᱡᱮᱜᱼᱟ᱾ ᱱᱤᱛᱚᱝ ᱩᱢ ᱦᱩᱭᱩᱜᱼᱟ ᱱᱟᱦᱟᱜ ᱱᱚᱰᱮ ᱜᱮ᱾ ᱱᱚᱰᱮ ᱜᱮ ᱢᱟᱱᱮ ᱫᱚ ᱪᱮᱫ, ᱚᱱᱛᱮ ᱨᱮ ᱛᱟᱵᱚ ᱩᱢᱩᱜ ᱚᱲᱟᱜ ᱦᱚᱸ ᱢᱮᱱᱟᱜᱼᱟ, ᱵᱟᱛᱷᱨᱩᱢ ᱠᱚ᱾ ᱟᱫᱚ ᱚᱱᱟ ᱠᱚ ᱞᱩᱜᱽᱲᱤ ᱠᱚ ᱥᱟᱯᱷᱟ ᱦᱩᱭ ᱟᱠᱟᱱᱟ᱾ ᱟᱨᱦᱚᱸ ᱱᱚᱰᱮ ᱠᱷᱚᱱ ᱵᱟᱭ ᱧᱮᱞᱚᱜ ᱠᱟᱱᱟ, ᱚᱱᱟ ᱯᱟᱹᱪᱷᱞᱟᱹ ᱥᱮᱫ ᱚᱱᱛᱮ ᱠᱚᱨᱮ ᱦᱚᱸᱵᱚ ᱛᱟᱥᱮ ᱟᱠᱟᱜᱼᱟ᱾ ᱟᱫᱚ ᱞᱟᱸᱜᱟ ᱫᱷᱟᱨᱟ ᱵᱩᱡᱷᱟᱹᱜ ᱠᱟᱱᱟ᱾ ᱥᱤᱛᱩᱝ ᱯᱟᱠᱟᱯᱟᱠᱤ ᱱᱤᱛᱚᱝ 12ᱴᱟ ᱦᱩᱭᱮᱱᱟ, ᱫᱟᱠᱟ ᱦᱚᱸ ᱵᱟᱝ ᱡᱚᱢ ᱦᱩᱭ ᱟᱠᱟᱱᱟ᱾ ᱟᱢ ᱫᱚ ᱞᱟᱸᱜᱟᱢ ᱵᱩᱡᱷᱟᱹᱣ ᱠᱮᱫᱼᱟ ᱪᱮ ᱵᱟᱝᱟ? ᱞᱟᱸᱜᱟ ᱛᱮ ᱯᱟᱞᱮᱱ ᱵᱟᱭ ᱨᱚᱲ ᱫᱟᱲᱮᱭᱟᱜ ᱠᱟᱱᱟ ᱛᱟᱹᱞᱤᱧ᱾ ᱫᱩᱲᱩᱵ ᱡᱤᱨᱟᱹᱣ ᱧᱚᱜᱚᱜ ᱢᱮ᱾ ᱦᱮᱸ, ᱮᱠᱞᱟ ᱛᱮ ᱩᱱᱟᱹᱜ ᱜᱟᱱᱮ ᱥᱚᱵᱚᱫ ᱠᱮᱜᱼᱟ ᱛᱚ, ᱟᱫᱚ ᱱᱟᱥᱮ ᱵᱚ ᱜᱚᱲᱚ ᱧᱚᱜᱟᱫ ᱛᱮᱭᱟ᱾ ᱩᱢ ᱵᱟᱲᱟ ᱦᱩᱭ ᱠᱟᱛᱮ ᱫᱟᱠᱟ ᱡᱚᱢ ᱦᱩᱭᱩᱜᱼᱟ᱾ ᱟᱫᱚ ᱱᱟᱦᱟᱜ ᱛᱮᱦᱮᱧᱟᱜ ᱯᱨᱳᱜᱨᱟᱢ ᱫᱚ ᱚᱱᱠᱟ ᱫᱚ ᱵᱟᱝᱟ, ᱫᱷᱤᱱᱟᱹᱝ 3ᱴᱟ ᱠᱚᱛᱮ ᱥᱯᱳᱨᱴᱥ ᱧᱮᱞ ᱥᱮᱱ ᱦᱩᱭᱩᱜᱼᱟ᱾ ᱵᱚᱭᱦᱟ ᱠᱚ, ᱥᱩᱨ ᱨᱤᱱ ᱡᱟᱦᱟᱸᱭ ᱧᱮᱧᱮᱞᱤᱭᱟᱹ ᱠᱚ, ᱟᱯᱮ ᱢᱟᱯᱮ ᱴᱷᱤᱠᱟᱹ ᱟᱠᱟᱫ ᱜᱮᱭᱟ ᱛᱟᱵᱚ ᱫᱟᱝᱲᱤ ᱟᱹᱛᱩ ᱢᱟ, ᱤᱠᱷᱟᱹᱱ ᱡᱷᱟᱹᱞ ᱨᱤᱱ ᱡᱟᱦᱟᱸᱭ ᱪᱮ ᱢᱮᱱᱟᱜ ᱠᱚᱣᱟ, ᱮᱴᱟᱜ ᱥᱴᱮᱴ ᱠᱚᱨᱮᱱ, ᱵᱮᱝᱜᱚᱞ ᱥᱮᱫ ᱠᱚᱨᱮᱱ, ᱟᱥᱟᱢ ᱥᱮᱫ ᱠᱚᱨᱮᱱ, ᱩᱱᱠᱩ ᱠᱚ ᱡᱩᱫᱤ ᱯᱮ ᱧᱮᱞᱮᱫᱼᱟ ᱛᱟᱵᱚ, ᱛᱮᱦᱮᱧᱟᱜ ᱥᱯᱳᱨᱴᱥ ᱫᱚ ᱦᱩᱭᱩᱜ ᱠᱟᱱᱟ ᱵᱟᱫᱟᱢ ᱯᱟᱦᱟᱲ ᱥᱩᱨ ᱨᱮ ᱦᱩᱭᱩᱜᱼᱟ᱾ ᱵᱟᱫᱟᱢ ᱯᱟᱦᱟᱲ ᱢᱟᱯᱮ ᱟᱸᱡᱚᱢ ᱟᱠᱟᱫ ᱜᱮᱭᱟ, ᱢᱮᱲᱦᱮᱫ ᱠᱷᱟᱫᱟᱱ ᱛᱟᱵᱚ, ᱯᱩᱨᱟᱹ ᱟᱵᱚ ᱵᱷᱟᱨᱚᱛ ᱫᱤᱥᱚᱢ ᱨᱮ ᱯᱷᱮᱢᱚᱥ᱾ ᱵᱷᱟᱨᱚᱛ ᱫᱤᱥᱚᱢ ᱪᱮᱫ, ᱟᱵᱚ ᱮᱥᱤᱭᱟ ᱢᱚᱦᱟᱫᱮᱥ ᱨᱮᱦᱚᱸ ᱯᱩᱨᱟᱹ ᱧᱩᱛᱩᱢᱟᱱᱟᱜ ᱠᱟᱱᱟ ᱵᱟᱫᱟᱢ ᱯᱟᱦᱟᱲ ᱫᱚ, ᱢᱮᱲᱦᱮᱫ ᱠᱷᱟᱫᱟᱱ ᱤᱫᱤ ᱠᱟᱛᱮ᱾ ᱚᱱᱟ ᱟᱲᱮ ᱨᱮ, ᱢᱟᱱᱮ ᱵᱟᱫᱟᱢ ᱯᱟᱦᱟᱲ ᱵᱩᱨᱩ ᱟᱲᱮ ᱨᱮ ᱩᱛᱟᱹᱨ, ᱞᱟᱛᱟᱨ ᱨᱮ ᱩᱛᱟᱹᱨ ᱥᱯᱳᱨᱴᱥ ᱦᱩᱭᱩᱜᱼᱟ᱾ ᱚᱸᱰᱮ ᱱᱟᱦᱟᱜ ᱵᱚ ᱪᱟᱞᱟᱜᱼᱟ, ᱚᱸᱰᱮ ᱵᱚ ᱧᱟᱯᱟᱢᱟ᱾ ᱱᱩᱭ ᱛᱚᱨᱟ ᱢᱤᱫᱴᱤᱡ ᱟᱞᱮᱭᱤᱡ ᱦᱚᱯᱚᱱ ᱦᱚᱯᱚᱱ ᱜᱤᱫᱽᱨᱟᱹ ᱢᱮᱱᱟᱭᱟ᱾ ᱡᱚᱦᱟᱨ ᱜᱮ ᱢᱮᱱ ᱢᱮ᱾ ᱢᱟᱥᱮ ᱱᱚᱰᱮ ᱢᱮᱱ ᱢᱮ, ᱡᱚᱦᱟᱨ ᱜᱮ ᱥᱟᱱᱟᱢ ᱠᱚ᱾ ᱢᱟ᱾ ᱡᱚᱦᱟᱨ ᱜᱮ᱾ ᱞᱟᱡᱟᱜ ᱠᱟᱱᱟᱭ, ᱦᱚᱸ᱾ ᱱᱩᱭ ᱫᱚ ᱱᱟᱦᱟᱜ ᱛᱟᱵᱚ ᱟᱵᱚ ᱢᱟᱨᱟᱝ ᱵᱟᱥᱟᱭᱤᱡ, ᱱᱩᱭ ᱫᱚ ᱜᱩᱝᱜᱩ ᱠᱩᱲᱤ ᱦᱩᱭᱩᱜᱼᱟᱭ᱾ ᱟᱫᱚ ᱪᱤᱞᱤ ᱧᱩᱛᱩᱢ ᱟᱢᱟᱜ ᱵᱤᱴᱤ? ᱢᱟ ᱞᱟᱹᱭ ᱧᱚᱜ ᱟᱠᱚ ᱢᱮ᱾ ᱵᱟᱦᱟ ᱴᱩᱰᱩ᱾ ᱵᱟᱦᱟ ᱴᱩᱰᱩ᱾ ᱟᱨ ᱵᱟᱵᱟ ᱧᱩᱛᱩᱢ ᱫᱚ? ᱧᱩᱛᱩᱢ᱾ ᱧᱩᱛᱩᱢ, ᱵᱟᱵᱟᱣᱟᱜ ᱧᱩᱛᱩᱢ? ᱧᱩᱛᱩᱢ᱾ ᱢᱟ ᱞᱟᱹᱭ ᱜᱚᱫ ᱢᱮ ᱢᱟ᱾ ᱵᱟ ᱵᱟᱰᱟᱭ ᱟᱠᱟᱫ ᱟᱢ? ᱵᱚᱲᱚᱨᱟᱢ ᱴᱩᱰᱩ᱾ ᱵᱚᱲᱚᱨᱟᱢ ᱴᱩᱰᱩ᱾ ᱦᱚᱸ, ᱟᱨ ᱢᱟᱹᱢᱟᱹ ᱧᱩᱛᱩᱢ ᱫᱚ ᱵᱟᱰᱟᱭᱟ ᱪᱮ ᱵᱟᱝᱟ? ᱧᱩᱛᱩᱢ᱾ ᱵᱟ ᱵᱟᱰᱟᱭᱟᱢ? ᱞᱟᱡᱟᱣ ᱫᱷᱟᱨᱟᱜ ᱠᱟᱱᱟ᱾ ᱱᱩᱭ ᱫᱚ ᱢᱟᱨᱟᱝ ᱵᱟᱥᱟ᱾ ᱟᱡ ᱢᱟᱨᱟᱝ ᱵᱟᱥᱟ ᱠᱚᱫᱚ ᱯᱮ ᱵᱚᱭᱦᱟᱜ ᱟᱠᱚ, ᱟᱫᱚ ᱱᱩᱭ ᱫᱚ ᱡᱚᱛᱚ ᱠᱷᱚᱱ ᱦᱩᱰᱤᱧᱤᱡ ᱦᱚᱯᱚᱱ ᱵᱤᱴᱤ ᱠᱟᱱᱟᱭ, ᱵᱟᱦᱟ ᱢᱟᱹᱭ ᱧᱩᱛᱩᱢᱟᱭᱟ᱾ ᱛᱚ ᱵᱚᱭᱦᱟ ᱠᱚ, ᱫᱟᱠᱟ ᱠᱚ ᱡᱚᱢ ᱵᱟᱲᱟ ᱦᱩᱭᱮᱱᱟ, ᱯᱷᱨᱮᱥ ᱵᱟᱲᱟ ᱦᱩᱭᱮᱱᱟ᱾ ᱯᱷᱨᱮᱥ ᱵᱟᱲᱟᱜ ᱠᱚᱛᱮ, ᱩᱢ ᱵᱟᱲᱟᱜ ᱠᱚᱛᱮ ᱜᱮ, ᱱᱚᱜᱼᱚᱭ ᱫᱟᱠᱟ ᱠᱚ ᱡᱚᱢ ᱵᱟᱲᱟ ᱠᱚᱛᱮ ᱜᱮ ᱦᱟᱱᱮ ᱜᱷᱩᱲᱤ ᱨᱮ 2 ᱥᱟᱰᱮ ᱜᱚᱫ ᱮᱱᱟ᱾ ᱟᱨ ᱱᱚᱜᱼᱚᱭ ᱛᱟᱵᱚ ᱛᱮᱦᱮᱧ ᱢᱤᱫᱴᱤᱡ ᱱᱟᱣᱟ ᱵᱮᱱᱤᱭᱟᱱ ᱫᱚᱛᱚᱧ ᱦᱚᱨᱚᱜ ᱟᱠᱟᱫᱼᱟ, ᱱᱟᱣᱟ ᱜᱮ᱾ ᱢᱟᱦᱫᱮᱨ ᱦᱤᱞᱳᱜ ᱤᱧ ᱟᱹᱜᱩ ᱟᱠᱟᱫᱼᱟ ᱨᱟᱭᱨᱚᱝᱯᱩᱨ ᱠᱷᱚᱱ᱾ ᱚᱠᱟ ᱞᱮᱠᱟᱧ ᱧᱮᱞᱚᱜ ᱠᱟᱱᱟ ᱛᱟᱵᱚ, ᱤᱧ ᱥᱩᱴᱚᱜ ᱠᱟᱱᱟ ᱥᱮᱧ ᱵᱟᱝᱟ ᱛᱟᱵᱚ, ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱱᱚᱝᱠᱟ ᱜᱮ ᱵᱷᱤᱰᱤᱭᱳ ᱨᱮ ᱛᱟᱵᱚ ᱛᱟᱦᱮᱱ ᱯᱮ᱾ ᱟᱨ ᱡᱟᱦᱟᱸᱭ ᱠᱚ ᱵᱷᱤᱰᱤᱭᱳ ᱵᱚ ᱧᱮᱞᱮᱫᱼᱟ ᱛᱟᱵᱚ ᱵᱟᱵᱚ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱧᱚᱜ ᱠᱟᱜ ᱯᱮ, ᱞᱟᱭᱤᱠ ᱧᱚᱜ ᱠᱟᱜ ᱯᱮ, ᱠᱚᱢᱮᱱᱴ ᱧᱚᱜ ᱯᱮ ᱛᱟᱵᱚ᱾ ᱮᱱᱠᱷᱟᱱ ᱨᱟᱹᱥᱠᱟᱹ ᱫᱷᱟᱨᱟ ᱞᱮ ᱵᱩᱡᱷᱟᱹᱣᱟ᱾ ᱡᱟᱦᱟᱸ ᱡᱟᱦᱟᱱᱟᱜ ᱜᱮ ᱢᱤᱫᱴᱤᱡ ᱠᱚᱢᱮᱱᱴ ᱮᱢ ᱯᱮ᱾ ᱛᱚ ᱵᱚᱭᱦᱟ ᱠᱚ, ᱱᱤᱛᱚᱝ ᱥᱟᱯᱲᱟᱣ ᱟᱠᱟᱱᱟ ᱵᱚ ᱥᱯᱳᱨᱴᱥ ᱧᱮᱞ, ᱫᱷᱟᱝᱲᱤ ᱥᱯᱳᱨᱴᱥ᱾ ᱚᱱᱛᱮ ᱨᱮ ᱵᱟᱹᱵᱩ ᱩᱱᱤ ᱦᱚᱸ ᱥᱟᱯᱲᱟᱣ ᱟᱠᱟᱱᱟᱭ᱾ ᱟᱨ ᱥᱠᱩᱞ ᱠᱷᱚᱱ ᱦᱤᱡᱩᱜ ᱦᱤᱡᱩᱜ ᱛᱮᱜᱮ ᱱᱟᱥᱮ ᱵᱤᱞᱚᱢ ᱮᱱᱟᱭ, ᱚᱱᱟᱛᱮ ᱟᱫᱚ ᱛᱟᱭᱚᱢ ᱧᱚᱜ ᱫᱷᱟᱨᱟ ᱛᱮᱵᱚ ᱥᱮᱱᱚᱜ ᱠᱟᱱᱟ᱾ ᱴᱷᱤᱠ ᱜᱮ, ᱫᱮᱞᱟ ᱵᱚ ᱥᱮᱱ ᱞᱮᱱ ᱜᱮ ᱵᱚ, ᱧᱟᱯᱟᱢᱟ ᱱᱟᱦᱟᱜ ᱵᱚ ᱟᱨᱦᱚᱸ ᱥᱯᱳᱨᱴᱥ ᱴᱟᱺᱰᱤ ᱨᱮ᱾ ᱟᱢ ᱦᱚᱸ ᱪᱟᱞᱟᱜ ᱟᱢ ᱵᱤᱴᱤ? ᱟᱢ ᱪᱟᱞᱟᱜ ᱟᱢ ᱥᱯᱳᱨᱴ ᱧᱮᱞ? ᱦᱮᱸ? ᱦᱮᱸ᱾ ᱥᱯᱳᱨᱴ ᱪᱟᱞᱟᱜ᱾ ᱥᱯᱳᱨᱴ ᱪᱟᱞᱟᱜ ᱟᱢ? ᱦᱮᱸ᱾ ᱫᱩ ᱪᱷᱟᱯᱲᱟᱜ ᱢᱮ ᱫᱩ᱾ ᱦᱮᱸ᱾ ᱫᱩ ᱵᱤᱴᱤ ᱦᱚᱸ ᱪᱟᱞᱟᱜ ᱥᱟᱱᱟᱭᱮ ᱠᱟᱱᱟ᱾ ᱦᱮᱸ᱾ ᱫᱩ ᱪᱷᱟᱯᱟᱜ ᱢᱮ ᱫᱩ᱾ ᱟᱢ ᱫᱚ ᱪᱷᱟᱯᱟᱜ ᱢᱮ ᱫᱩ, ᱦᱳᱭ᱾ ᱦᱮᱸ᱾ ᱫᱩ ᱪᱟᱭ ᱥᱟᱯᱲᱟᱜ ᱟᱯᱮ᱾ ᱛᱚ ᱵᱚᱭᱦᱟ ᱠᱚ, ᱥᱮᱴᱮᱨ ᱦᱩᱭᱱᱟ ᱥᱯᱳᱨᱴᱥ ᱫᱚ, ᱰᱟᱝᱨᱤ ᱢᱩᱠᱟ ᱥᱯᱳᱨᱴᱥ, ᱡᱟᱦᱟᱸ ᱪᱮ ᱵᱟᱫᱟᱢ ᱥᱩᱨ ᱨᱮᱵᱚ ᱢᱮᱱᱮᱫ ᱛᱟᱦᱮᱸ, ᱱᱚᱜᱼᱚᱭ ᱥᱮᱴᱮᱨ ᱦᱩᱭ ᱠᱟᱱᱟ᱾ ᱱᱚᱛᱮ ᱠᱚ ᱧᱮᱞ ᱢᱟ, ᱥᱟᱣᱩᱱᱰ ᱠᱚ ᱵᱟᱡᱟᱜ ᱠᱟᱱᱟ᱾ ᱱᱚᱜᱼᱚᱭ ᱥᱩᱨ ᱨᱮ ᱵᱮᱞᱩᱱ ᱟᱨ ᱵᱟᱹᱵᱩ ᱢᱮᱱᱟᱭᱟ ᱱᱚᱜᱼᱚᱭ ᱛᱚᱨᱟ᱾ ᱫᱮᱞᱟ ᱵᱚᱱ ᱧᱮᱞ ᱧᱚᱜ ᱞᱮᱜᱮ ᱵᱚ ᱛᱚᱵᱮ᱾ ᱦᱮᱸ, ᱵᱟᱫᱟᱢ ᱟଣିᱪᱚ᱾ ᱟᱪᱪᱷᱟ᱾ ଭଲେଣ୍ଟିୟର ଭାଇ, ଆମର ଯୋଉ ଲଙ୍ଗରିଆ ଭାଇମାନଙ୍କର ଚାଲିଛି, ଅତି ଶୀଘ୍ର ସେମାନଙ୍କର ଫାଇନାଲ କରିଦିଅନ୍ତୁ, କାହିଁକିନା ଆଉ ପ୍ରାୟ ବାଳିକା ଭଉଣୀମାନଙ୍କର ଆଗ୍ରହ ନାହିଁ କି ସେ ଲଙ୍ଗରିଆ ପ୍ରସ୍ତୁତ ହେଇକି ଆସିନାହାନ୍ତି। ତେଣୁ ଯୋଉମାନେ ପ୍ରସ୍ତୁତ ହେଇକି ଆସିଛନ୍ତି, ସେମାନଙ୍କ ମଧ୍ୟରୁ ଯିଏ ᱟᱫᱷᱟᱨ ᱠᱟᱨᱰ ᱡᱮᱨᱚᱠᱥ, ᱟᱢᱟᱜ ᱟᱫᱷᱟᱨ ᱠᱟᱨᱰ ᱡᱮᱨᱚᱠᱥ, ᱟᱭᱟᱜ ᱵᱟᱯᱟ ᱟᱫᱷᱟᱨ ᱠᱟᱨᱰ᱾ ᱟᱢ ᱜᱟᱯᱟ ᱥᱮᱱᱚᱜ ᱢᱮ᱾ ᱚᱱᱮ ᱛᱚᱨᱟ ᱯᱟᱹᱪᱷᱞᱟᱹ ᱥᱮᱫ ᱨᱮ ᱵᱟᱫᱟᱢ ᱯᱟᱲ᱾ ବାଳିକା ଭଉଣୀମାନଙ୍କର ଲମ୍ବଡ଼ିଆ ସମାପ୍ତ ହେବା ସଙ୍ଗେ ସଙ୍ଗେ ଭାରତ ଭାଇମାନଙ୍କୁ ଅନୁରୋଧ, ଆପଣ ଯଦି ପ୍ରସ୍ତୁତ ହୋଇ ରହିଥିବେ, ଆଉ ଅଳ୍ପ ସମୟ ପରେ ଆମର ᱟᱨ ᱠᱤᱪᱷᱩ ᱵᱳᱭ ᱠᱷᱟᱱ ᱫᱚ ᱢᱟᱨᱟᱛᱷᱚᱱ ᱨᱮᱥ ᱟᱨᱟᱢᱵᱷᱚᱜᱼᱟ᱾ ᱚᱱᱟ ᱪᱮᱠᱟ ᱡᱟᱦᱟᱸᱭ ᱡᱟᱦᱟᱸᱭᱟᱜ ᱵᱟᱭᱤᱠ ᱢᱮᱱᱟᱜ ᱟᱠᱟᱫ, ᱟᱠᱚ ᱵᱟᱭᱤᱠ ᱨᱮᱰᱤ ᱠᱟᱛᱮ ᱫᱚᱦᱚ ᱠᱟᱜᱼᱟ᱾ ᱛᱤᱨᱮ ᱛᱟᱦᱞᱮ ᱠᱚᱱᱭᱟ ᱢᱚᱫᱽᱫᱷᱚ ᱯᱨᱚᱵᱮᱥ ᱠᱚᱨᱚᱱᱛᱩ᱾ ଏହା ପରେ ବାଳିକା ଭାଇମାନେ 400 ମିଟର ଦୌଡ଼ ସରିବା ମାତ୍ରେ ᱠᱷᱚᱱᱟᱜ ᱜᱩᱞᱵᱟᱜᱟ ᱠᱚ ᱩᱰᱩᱠᱚᱜ᱾ କରତାଳି ଦେଇ ଉତ୍ସାହ କରନ୍ତୁ ଆମର ବାଳିକା ଭଉଣୀମାନଙ୍କୁ, ଯେହେତୁ ଏମାନେ ଆମର ନ୍ୟାସନାଲ ଲେଭେଲ କି ଆମର ଗାଁ ତରଫରୁ ଏବେ କ୍ରୀଡ଼ା ପ୍ରତିଯୋଗିତାରେ ଭାଗ ନେଉଛନ୍ତି। ଆଉ ଦିନେ ସେମାନେ ଜାତୀୟ ସ୍ତରରେ ଭାଗ ନେବେ, ତେଣୁ କରତାଳି ଦେଇ ଉତ୍ସାହିତ କରନ୍ତୁ। ଗମ୍ୟା ଗଡ଼ସରା, ଆପଣ ଭାଇ ବସନ୍ତୁ, ଆପଣଙ୍କର କାମ ଅନେକ ଅଛି, ମଝିରେ ନ ରହି ଆପଣଙ୍କର କାମ କରନ୍ତୁ। ᱥᱩᱴᱤᱝ ᱠᱮᱨᱮ᱾ ᱱᱚᱣᱟ ᱫᱚ ᱵᱟᱹᱵᱩ ᱠᱩᱲᱤ ᱠᱚᱣᱟᱜ 200 ᱢᱤᱴᱟᱨ ᱫᱟᱹᱲ ᱦᱮᱯᱨᱟᱣ ᱠᱟᱱᱟ᱾ ଏ ଛାଡ଼ିଦିଅ ଗାଡ଼ି। ବର୍ତ୍ତମାନ ଆମ ବୟସ୍କ ଭାଇମାନଙ୍କର ଚାଲୁ ରହିଅଛି। ଆଉ ଆଉ ମାତ୍ର 5 ଥର ବୁଲିବା ପାଇଁ ପଡ଼ିବ। ᱛᱚ ᱵᱚᱭᱦᱟ ᱠᱚ, ᱦᱚᱞᱟ ᱥᱯᱳᱨᱴᱥ ᱢᱟ ᱪᱟᱞᱟᱣ ᱦᱩᱭ ᱜᱮᱭᱟ, ᱟᱫᱚ ᱨᱩᱣᱟᱹᱲ ᱨᱩᱣᱟᱹᱲ ᱛᱮ ᱧᱤᱫᱟᱹ ᱦᱩᱭᱮᱱ ᱠᱷᱟᱱ ᱟᱨ ᱦᱮᱡ ᱠᱟᱛᱮ ᱵᱷᱤᱰᱤᱭᱳ ᱦᱚᱸ ᱵᱟᱵᱚ ᱵᱮᱱᱟᱣ ᱜᱚᱫ ᱞᱮᱜᱼᱟ᱾ ᱛᱚ ᱛᱮᱦᱮᱧ ᱱᱚᱣᱟ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜ ᱠᱟᱱᱟ᱾ ᱦᱚᱞᱟ ᱧᱩᱛ ᱦᱤᱡᱩᱜ ᱨᱮᱭᱟᱜ ᱠᱟᱨᱚᱱ ᱫᱚ ᱦᱩᱭᱩᱜ ᱠᱟᱱᱟ, ᱵᱟᱹᱵᱩ ᱛᱟᱹᱞᱤᱧ ᱚᱱᱟ ᱥᱯᱳᱨᱴᱥ ᱨᱮ ᱥᱟᱫᱷᱟᱨᱚᱱ ᱜᱮᱭᱟᱱ ᱯᱚᱨᱤᱠᱠᱷᱟ, ᱢᱮᱱᱫᱚ ᱡᱤᱠᱮ ᱴᱮᱥᱴ ᱨᱮ ᱵᱷᱟᱜᱽ ᱮ ᱦᱟᱛᱟᱣ ᱞᱮᱫ ᱛᱟᱦᱮᱸᱫ᱾ ᱟᱫᱚ ᱨᱮᱡᱟᱞᱴ ᱟᱸᱡᱚᱢ ᱠᱷᱟᱹᱛᱤᱨ ᱵᱚ ᱛᱟᱺᱜᱤ ᱞᱮᱫ ᱛᱟᱦᱮᱸᱫ, ᱢᱮᱱᱠᱷᱟᱱ ᱟᱹᱰᱤ ᱧᱤᱫᱟᱹ ᱤᱫᱤᱭᱮᱱᱟ, ᱨᱮᱡᱟᱞᱴ ᱦᱚᱸ ᱵᱟᱠᱚ ᱚᱰᱚᱠ ᱞᱮᱫ ᱠᱷᱟᱱ ᱟᱫᱚ ᱵᱚ ᱦᱮᱡ ᱮᱱᱟ᱾ ᱚᱱᱟᱛᱮ ᱟᱨ ᱟᱹᱭᱩᱵ ᱵᱮᱲᱟ ᱵᱷᱤᱰᱤᱭᱳ ᱢᱟ ᱵᱟᱵᱚ ᱵᱮᱱᱟᱣ ᱫᱟᱲᱮᱭᱟᱫᱼᱟ᱾ ᱟᱫᱚ ᱱᱤᱛᱚᱝ ᱚᱱᱟ ᱵᱟᱠᱷᱨᱟ ᱢᱩᱪᱟᱹᱫ ᱨᱮᱵᱚ ᱵᱮᱱᱟᱣ ᱠᱟᱜ ᱠᱟᱱᱟ᱾ ᱱᱚᱣᱟ ᱵᱷᱤᱰᱤᱭᱳ ᱫᱚ ᱛᱚᱵᱮ ᱢᱟ ᱱᱚᱰᱮ ᱜᱮᱵᱚ ᱢᱩᱪᱟᱹᱫᱮᱜᱼᱟ᱾ ᱟᱨᱦᱚᱸ ᱱᱚᱝᱠᱟ ᱜᱮ ᱱᱟᱦᱟᱜ ᱵᱷᱤᱰᱤᱭᱳ ᱠᱚᱵᱚ ᱵᱮᱱᱟᱣᱟ᱾ ᱛᱮᱦᱮᱧ ᱞᱟᱹᱜᱤᱫ ᱛᱮᱫᱚ ᱱᱤᱱᱟᱹᱜ ᱜᱮ᱾ ᱟᱨ ᱡᱟᱦᱟᱸᱭ ᱠᱚ ᱛᱟᱵᱚ ᱵᱷᱤᱰᱤᱭᱳ ᱠᱚᱯᱮ ᱧᱮᱞᱮᱜᱼᱟ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱠᱩᱥᱤᱭᱟᱜ ᱠᱟᱱ ᱠᱷᱟᱱ ᱯᱮ ᱥᱟᱵᱥᱠᱨᱟᱭᱤᱵ ᱦᱚᱸ ᱥᱟᱵᱥᱠᱨᱟᱭᱤᱵ ᱧᱚᱜ ᱠᱟᱜ ᱯᱮ ᱛᱟᱵᱚ, ᱜᱚᱲᱚ ᱥᱚᱯᱚᱦᱚᱫ ᱮᱢᱚᱜ ᱯᱮ᱾ ᱛᱚᱵᱮ ᱠᱷᱟᱱ ᱢᱟ ᱱᱚᱣᱟ ᱵᱷᱤᱰᱤᱭᱳ ᱨᱮᱭᱟᱜ ᱢᱩᱪᱟᱹᱫ ᱨᱮ ᱛᱚᱵᱮ ᱥᱟᱱᱟᱢ ᱠᱚ ᱟᱨ ᱫᱚᱲᱦᱟ ᱡᱚᱦᱟᱨ᱾